ᱛᱟᱦᱮᱱᱟ᱾ ᱮᱠᱟᱞ ᱚᱠᱟ ᱦᱤᱞᱳᱜ ᱫᱮᱡᱚᱜ ᱵᱟᱢ ᱢᱮᱱᱟ, ᱩᱱ ᱦᱤᱞᱳᱜ ᱫᱚ ᱜᱷᱟᱱᱮ ᱜᱷᱟᱱᱮ, ᱦᱟᱱᱮ ᱜᱷᱟᱱᱮ ᱜᱷᱟᱱᱮ ᱢᱮᱱᱟ, ᱦᱟᱱᱛᱮᱢ ᱪᱟᱞᱟᱜᱼᱟ, ᱱᱚᱛᱮᱢ ᱪᱟᱞᱟᱜᱼᱟ᱾ ᱟᱨ ᱛᱮᱦᱮᱧ ᱢᱟ ᱠᱩᱞᱦᱤ ᱦᱚᱸ ᱵᱟᱠᱚ ᱠᱩᱞᱤᱭᱮᱫᱤᱧ ᱠᱟᱱᱟ, ᱟᱨ ᱢᱤᱫᱴᱮᱱ ᱜᱟᱹᱰᱤ ᱦᱚᱸ ᱵᱟᱝ ᱧᱮᱞᱚᱜ ᱠᱟᱱᱟ᱾ ᱟᱨ ᱢᱟ, ᱱᱩᱭ ᱵᱤᱫᱷᱩᱣᱟᱹ ᱦᱟᱲᱟᱢ ᱚᱲᱟᱜ ᱨᱮ ᱢᱮᱱᱟᱭᱟ ᱥᱮ ᱵᱟᱹᱱᱩᱭᱟ? ᱡᱤᱣᱮᱫ ᱜᱮᱭᱟᱭ ᱥᱮ ᱜᱚᱡ ᱱᱟᱭ? ᱮᱱᱟᱱ ᱠᱷᱚᱱ ᱯᱷᱳᱱ ᱟᱭ ᱠᱟᱱᱟ, ᱯᱷᱳᱱ ᱜᱮ ᱵᱟᱝ ᱞᱟᱜᱟᱜ ᱠᱟᱱ ᱛᱟᱭᱟ᱾ ᱤᱧ ᱵᱮᱜᱽ ᱜᱚᱜ ᱠᱟᱛᱮᱧ ᱞᱟᱸᱜᱟ ᱪᱟᱵᱟᱭᱮᱱᱟ, ᱟᱨ ᱜᱟᱹᱰᱤ ᱦᱚᱸ ᱵᱟᱝ ᱦᱤᱡᱩᱜ ᱠᱟᱱᱟ᱾ ᱦᱟᱯᱮ ᱱᱚᱰᱮ ᱜᱤᱧ ᱡᱤᱨᱟᱹᱣ ᱦᱟᱛᱟᱲ ᱞᱮᱱ ᱜᱮ, ᱯᱟᱥᱮᱡ ᱦᱤᱡᱩᱜ ᱜᱮᱭᱟ᱾ ᱵᱚᱞ ᱢᱟ ᱯᱮᱥᱚᱲᱮᱱ, ᱦᱟᱭ, ᱵᱟᱝ ᱤᱧ ᱡᱚᱥᱮ ᱠᱟᱱ, ᱦᱟᱭ, ᱵᱚᱞ ᱢᱟ ᱯᱮᱥᱚᱲᱮᱱ, ᱦᱟᱭ, ᱵᱟᱝ ᱤᱧ ᱡᱚᱥᱮ ᱠᱟᱱ᱾ ᱮ ᱵᱟᱵᱟ, ᱮᱭᱟ, ᱛᱤᱦᱤᱧ ᱫᱚ ᱫᱚᱢᱮ ᱨᱟᱹᱥᱠᱟᱹᱧ ᱵᱩᱡᱷᱟᱹᱣᱮᱜᱼᱟ᱾ ᱮᱱᱛᱮ ᱛᱤᱦᱤᱧ ᱮᱸᱜᱟᱛ ᱛᱮᱱᱟᱜ ᱜᱮ ᱠᱟᱹᱞᱤ ᱢᱮᱞᱟ ᱧᱮᱞᱤᱧ ᱢᱚᱰᱦᱟ ᱟᱠᱟᱱᱟ᱾ ᱵᱟᱝᱢᱟ ᱠᱟᱛᱷᱟ ᱟᱞᱮ ᱴᱷᱮᱱ ᱩᱱᱤ ᱢᱤᱫᱴᱟᱝ ᱨᱮᱝᱴᱟ ᱦᱟᱲᱟᱢᱮ ᱞᱟᱹᱭᱮᱫ ᱛᱟᱦᱮᱱ, ᱟᱹᱰᱤ ᱛᱮᱫ ᱢᱮᱞᱟ ᱞᱟᱜᱟ ᱟᱠᱟᱱᱟ᱾ ᱫᱚᱢᱮ, ᱫᱚᱢᱮ ᱵᱷᱤᱲ, ᱫᱚᱢᱮ ᱵᱷᱤᱲ᱾ ᱩᱱᱟᱹᱜ ᱨᱤᱰᱟᱹ ᱞᱟᱹᱭᱟᱢ ᱠᱟᱹᱱᱟᱹᱧ, ᱩᱱᱟᱹᱜ ᱨᱤᱰᱟᱹ᱾ ᱢᱤᱫᱴᱟᱝ ᱠᱩᱲᱤ ᱢᱟ ᱡᱤᱱᱥ ᱯᱮᱱᱴ ᱵᱟᱞᱟ ᱠᱚ ᱨᱤᱰᱟᱹ ᱤᱡ ᱩᱛᱟᱹᱨ ᱠᱮᱫᱮᱭᱟ᱾ ᱚᱱᱟᱛᱮ ᱤᱧ ᱞᱟᱹᱭᱟᱢ ᱠᱟᱹᱱᱟᱹᱧ, ᱥᱤ ᱚᱱᱟ 40 ᱴᱟᱠᱟ ᱵᱟᱞᱟ ᱯᱮᱢᱯᱚᱥ ᱤᱧ ᱦᱟᱛᱟᱣ ᱠᱟᱜᱼᱟ᱾ ᱢᱤᱫ ᱫᱚᱢ ᱨᱮ ᱢᱚᱬᱮ ᱜᱚᱴᱮᱡ ᱦᱚᱨᱚᱜᱟ ᱟᱨᱤᱧ ᱛᱟᱵᱚᱜᱼᱟ ᱨᱮᱰᱚᱜ ᱨᱮ᱾ ᱡᱟᱦᱟᱸ ᱛᱤᱱᱟᱹᱜ ᱰᱤᱥᱢᱤᱥᱚᱜ ᱮᱱᱛᱮ ᱨᱮᱦᱚᱸ ᱟᱱᱰᱟᱨ ᱨᱮᱜᱮ ᱛᱟᱦᱮᱱᱟ᱾ ᱟᱪᱪᱷᱟ, ᱠᱟᱹᱴᱤᱡ ᱥᱮᱨᱮᱧ ᱥᱮᱨᱮᱧ ᱛᱮᱧ ᱪᱟᱞᱟᱜᱼᱟ, ᱪᱤᱠᱟᱹᱭᱟ, ᱩᱱᱟᱹᱜ ᱨᱟᱹᱥᱠᱟᱹ ᱫᱤᱱ ᱠᱟᱱᱟ ᱛᱤᱦᱤᱧ᱾ ᱵᱟᱹᱲᱤᱡ ᱦᱚᱸ ᱛᱤᱧ ᱨᱟᱹᱥᱠᱟᱹ ᱪᱟᱞᱟᱜᱼᱟ, ᱵᱟᱹᱲᱤᱡ ᱦᱚᱸ ᱛᱤᱧ ᱨᱟᱹᱥᱠᱟᱹ ᱦᱤᱡᱩᱜᱼᱟ᱾ ᱱᱩᱭ ᱜᱚᱥᱚ ᱥᱟᱨᱟᱭ ᱟᱨ ᱵᱟᱠᱷᱟᱱ ᱫᱚᱧ ᱡᱚᱢᱮ ᱠᱟᱱ, ᱟᱞᱚᱭᱟᱢ ᱡᱚᱢᱮᱭᱟ ᱫᱤᱱᱟᱹᱞᱟ ᱨᱟᱥᱤᱭᱟ᱾ ᱟᱯᱮ ᱢᱚᱰᱟ ᱞᱮᱱ ᱜᱮ᱾ ᱮ ᱵᱟᱵᱟ, ᱚᱠᱚᱭ ᱚᱲᱟᱜ ᱨᱮ ᱚᱠᱚᱭ ᱡᱩᱨᱤ ᱯᱟᱹᱨᱤ ᱠᱤᱱ ᱡᱷᱚᱜᱽᱲᱟᱭᱮᱱᱟ ᱤᱱᱟᱹᱜ ᱟᱸᱴ ᱫᱚ, ᱦᱮᱸ? ᱚᱠᱚᱭ ᱵᱮᱱ ᱛᱟᱯᱟᱢ ᱮᱱᱟ? ᱟᱨ ᱪᱮᱫ ᱞᱮᱠᱟ ᱵᱮᱱ ᱛᱟᱯᱟᱢ ᱮᱱᱟ? ᱮᱸᱜᱟᱛ ᱮᱱᱟ, ᱩᱱᱟᱹᱜ ᱛᱟᱯᱟᱢ ᱫᱚ, ᱩᱱᱟᱹᱜ ᱨᱟᱹᱜᱤ ᱫᱚ ᱥᱟᱱᱟᱢ ᱵᱮᱜᱮᱭᱟ ᱚᱲᱟᱜ ᱨᱮᱭᱟᱜ ᱠᱤᱱ ᱠᱩᱴᱩᱢ ᱟᱹᱜᱩ ᱪᱟᱵᱟ ᱟᱠᱟᱫ ᱚᱱᱟ ᱵᱟᱹᱭᱦᱟᱹᱲ ᱨᱮ᱾ ᱪᱮᱫ ᱛᱮ ᱨᱟᱹᱜᱤᱭᱟᱱᱟ? ᱨᱟᱹᱜᱤ ᱢᱟᱱᱮ ᱛᱟᱯᱟᱢ ᱮᱱᱟ ᱥᱮ ᱪᱮ ᱡᱟᱦᱟᱸ ᱠᱚ ᱰᱟᱹᱠᱩ ᱠᱮᱫ ᱠᱚᱣᱟ? ᱚᱱᱟ ᱦᱚᱸ ᱦᱩᱭ ᱫᱟᱲᱮᱭᱟᱜᱼᱟ᱾ ᱰᱟᱹᱠᱩ ᱦᱚᱸᱠᱚ ᱰᱟᱹᱠᱩ ᱟᱠᱟᱫ ᱠᱚᱣᱟ ᱯᱟᱞᱮ, ᱩᱱᱠᱩ ᱠᱩᱢᱵᱽᱲᱩ ᱜᱮ ᱚᱱᱟ ᱧᱤᱫᱟᱹ ᱢᱟ ᱵᱟᱠᱚ ᱥᱩᱜ ᱫᱟᱲᱮᱭᱟᱫᱟ᱾ ᱞᱟᱹᱭᱟ ᱵᱚᱞᱮ ᱱᱚᱛᱮ ᱵᱟᱹᱭᱦᱟᱹᱲ ᱨᱮ ᱦᱮᱡ ᱠᱟᱛᱮ ᱵᱮᱜᱽ ᱠᱚ ᱥᱩᱜ ᱠᱟᱛᱮ ᱠᱚ ᱧᱤᱨ ᱠᱮᱜᱼᱟ᱾ ᱤᱭᱟᱹ, ᱡᱟᱦᱟᱸᱭ ᱦᱚᱸ ᱵᱟᱹᱱᱩᱜ ᱠᱚᱣᱟ ᱥᱮ? ᱤᱭᱟᱹ, ᱩᱱᱟᱹᱜ ᱰᱷᱮᱨ ᱵᱮᱜᱽ ᱚᱱᱟ ᱛᱟᱞᱟ ᱵᱤᱞᱚᱱ ᱨᱮ ᱚᱠᱚᱭ ᱠᱚ ᱠᱟᱜᱼᱟ? ᱵᱤᱫᱩᱣᱟᱹ ᱫᱚ, ᱤᱭᱟᱹ ᱵᱟᱵᱟ, ᱦᱚᱲ ᱦᱚᱸ ᱢᱮᱱᱟᱭᱟ᱾ ᱚᱠᱚᱭ ᱵᱷᱟᱞᱟ, ᱚᱠᱚᱭ ᱵᱷᱟᱞᱟ ᱵᱟᱭ ᱟᱸᱫᱷᱟᱜᱼᱟ᱾ ᱤᱭᱟᱹ, ᱮᱸᱜᱟᱛ ᱛᱮᱱᱟᱜ ᱦᱚᱲ ᱦᱚᱸ ᱭᱟ, ᱦᱚᱲ ᱦᱚᱸ ᱮᱴᱮᱪᱤ ᱩᱱ ᱢᱟᱨᱟᱝ ᱠᱚ ᱡᱚᱱᱚᱢ ᱟᱠᱟᱫᱮᱭᱟ, ᱤᱧ ᱦᱚᱸ ᱵᱮᱜᱽ ᱤᱧ ᱢᱮᱛᱟᱜ ᱠᱟᱱᱟ᱾ ᱟᱨ ᱪᱮ, ᱰᱮ ᱰᱮ ᱜᱤᱫᱽᱨᱟᱹ ᱚᱠᱚᱭᱟᱜ ᱢᱮᱞᱟ ᱨᱮᱠᱚ ᱟᱫ ᱟᱠᱟᱫᱮᱭᱟ ᱵᱮᱪᱟᱨᱟ, ᱦᱮᱸ? ᱦᱮᱸᱫᱟᱭᱟ, ᱰᱮ ᱰᱮ ᱜᱤᱫᱽᱨᱟᱹ, ᱢᱤᱫᱴᱟᱝ ᱠᱩᱲᱤ ᱜᱤᱫᱽᱨᱟᱹ, ᱟᱨᱦᱚᱸ ᱮᱸᱜᱟᱛ ᱛᱮᱱᱟᱜ ᱦᱟᱯᱮ᱾ ᱢᱤᱫᱴᱟᱝ ᱠᱩᱲᱤ ᱜᱤᱫᱽᱨᱟᱹ ᱟᱨ ᱚᱱᱟ ᱱᱤᱥᱩᱱ ᱵᱮᱲᱟ ᱨᱮ ᱟᱨ ᱩᱱᱟᱹᱜ ᱛᱟᱞᱟ ᱯᱷᱟᱸᱠ ᱨᱮ ᱮᱸᱜᱟᱛ ᱛᱮᱱᱟᱜ ᱪᱮᱫ ᱮ ᱪᱤᱠᱟᱹᱭ ᱟᱨ ᱩᱱᱟᱹᱜ ᱰᱷᱮᱨ ᱵᱮᱜᱽ ᱛᱟᱭ᱾ ᱦᱟᱯᱮ, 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 ᱴᱷᱤᱠᱟᱹ ᱠᱟᱜ ᱞᱮᱜᱮ, ᱩᱭᱦᱟᱹᱨ ᱠᱟᱜ ᱜᱮᱧ ᱠᱟᱹᱴᱤᱡ᱾ ᱦᱚᱸ᱾ ᱯᱞᱟᱱᱤᱝ᱾ ᱱᱚᱣᱟ ᱫᱚ ᱯᱞᱟᱱᱤᱝ ᱠᱟᱱᱟ, ᱢᱳᱫᱤᱭᱟᱜ ᱯᱞᱟᱱᱤᱝ, ᱴᱷᱤᱠᱟᱹ ᱠᱮᱜᱼᱟᱹᱧ᱾ ᱥᱟᱞᱟ ᱱᱩᱠᱩ ᱜᱮ ᱥᱟᱱᱟᱢ ᱜᱤᱫᱽᱨᱟᱹ ᱠᱚᱣᱟᱜ ᱠᱚ ᱥᱩᱴᱩᱡ ᱪᱟᱵᱟ ᱟᱠᱟᱫ ᱛᱟᱠᱚᱣᱟ ᱱᱮᱥ᱾ ᱥᱟᱱᱟᱢ ᱠᱚ ᱥᱩᱴᱩᱡ ᱪᱟᱵᱟ ᱟᱠᱟᱫ ᱛᱟᱠᱚᱣᱟ, ᱚᱱᱟ ᱠᱤᱰᱱᱤ ᱠᱚ, ᱢᱮᱫ ᱠᱚᱠᱚ ᱥᱩᱴᱩᱡ ᱤᱫᱤ ᱪᱟᱵᱟ ᱠᱮᱫ ᱛᱟᱠᱚᱣᱟ᱾ ᱮ ᱵᱟᱵᱟ, ᱫᱚᱢᱮ ᱵᱚᱛᱚᱨᱤᱧ ᱵᱩᱡᱷᱟᱹᱣᱟ ᱤᱧ ᱦᱚᱸ ᱚᱴᱟᱜ ᱥᱟᱯᱷᱟ ᱠᱟᱛᱮ᱾ ᱮᱭᱟ, ᱤᱧ ᱦᱚᱸ ᱵᱟᱭ ᱥᱩᱴᱩᱡᱤᱧᱟ ᱛᱮ᱾ ᱮ ᱵᱟᱵᱟ, ᱵᱚᱛᱚᱨ ᱜᱤᱧ ᱵᱩᱡᱷᱟᱹᱣᱮᱜᱼᱟ᱾ ᱦᱟᱯᱮᱧ ᱠᱩᱞᱤ ᱠᱟᱭ ᱜᱮ᱾ ᱦᱚᱲ ᱠᱟᱱᱟᱭ ᱥᱮ ᱪᱤᱞᱤ ᱜᱤᱫᱽᱨᱟᱹ ᱠᱟᱱᱟᱭ, ᱚᱠᱟ ᱴᱷᱤᱠᱟᱹ ᱜᱮ ᱵᱟᱹᱧ ᱴᱷᱤᱠᱟᱹᱭᱮᱫ ᱫᱚ, ᱚᱴᱟᱜ ᱥᱟᱯᱷᱟ ᱠᱟᱛᱮ᱾ ᱦᱟᱯᱮ, ᱦᱟᱯᱮ᱾ ᱦᱮᱭ, ᱦᱮᱭ, ᱭᱩ᱾ ᱥᱤᱧ ᱥᱟᱯᱷᱟ ᱠᱟᱛᱮ, ᱥᱤᱧ ᱥᱟᱯᱷᱟ᱾ ᱪᱮᱫ ᱦᱩᱭᱩᱜ ᱠᱟᱱᱟ, ᱵᱩᱡᱷᱟᱹᱣ ᱜᱮ ᱵᱟᱹᱧ ᱧᱟᱢ ᱮᱫᱟ᱾ ᱵᱟᱝ ᱫᱚ ᱦᱚᱲ ᱠᱟᱱ, ᱵᱟᱝ ᱫᱚ ᱫᱤᱠᱩ ᱠᱟᱱᱟ᱾ ᱱᱚᱰᱮ ᱤᱧ ᱜᱟᱹᱰᱤ ᱠᱚᱭᱚᱜ ᱠᱚᱭᱚᱜ ᱛᱤᱧ ᱞᱟᱸᱜᱟ ᱪᱟᱵᱟᱣ ᱟᱠᱟᱱᱟ᱾ ᱟᱨ ᱱᱩᱭ ᱩᱭᱩ ᱩᱭᱩ ᱪᱮᱫ ᱦᱚᱸ ᱵᱟᱹᱧ ᱵᱩᱡᱷᱟᱹᱣᱮᱫ ᱛᱟᱭᱟ᱾ ᱪᱮᱫ ᱤᱧ ᱢᱮᱛᱟ ᱨᱩᱣᱟᱹᱲᱮᱭᱟ ᱟᱫᱚ? ᱤᱧ ᱫᱚ ᱦᱚᱲ ᱜᱤᱫᱽᱨᱟᱹ ᱠᱟᱱ ᱜᱮᱭᱟ, ᱚᱴᱟᱜ ᱥᱟᱯᱷᱟ ᱠᱟᱛᱮ᱾ ᱤᱧ ᱢᱟ ᱪᱮᱫ ᱠᱚᱪᱚ ᱮᱸᱜᱟᱛ ᱛᱮᱱᱟᱜ ᱤᱝᱞᱤᱥ ᱛᱮᱧ ᱟᱭᱟᱝ ᱩᱭᱩᱝ ᱠᱮᱫᱮᱭᱟ ᱚᱴᱟᱜ ᱥᱟᱯᱷᱟ ᱠᱟᱛᱮ᱾ ᱨᱟᱹᱜᱤ ᱢᱟᱹᱭ ᱠᱚ᱾ ᱢᱟᱱᱮ ᱦᱚᱲ ᱠᱟᱱᱟ? ᱟᱫᱚ ᱪᱮᱫ ᱞᱮᱠᱟᱢ ᱧᱮᱞᱮᱧ ᱠᱟᱱᱛᱮ? ᱡᱟᱱᱣᱟᱨ? ᱦᱮᱸ? ᱤᱭᱟᱹ, ᱛᱤᱱᱟᱹᱜ ᱠᱤᱥᱟᱹᱬ ᱚᱲᱟᱜ ᱨᱮᱱ ᱠᱩᱲᱤ ᱠᱟᱱᱟ, ᱜᱚᱴᱟ ᱫᱷᱟᱲᱟᱭᱟ ᱜᱤᱡᱟᱹᱨ ᱥᱟᱯᱷᱟ, ᱜᱤᱡᱟᱹᱨ ᱯᱚᱭᱥᱟ ᱟᱠᱟ ᱟᱠᱟ ᱚᱴᱟᱜ ᱥᱟᱯᱷᱟ ᱠᱟᱛᱮ᱾ ᱮᱱᱟ ᱵᱷᱤᱛᱨᱤ ᱠᱚᱨᱮ ᱫᱚ ᱵᱟᱢ ᱵᱷᱚᱨᱟᱣ ᱞᱮᱜᱼᱟ, ᱡᱟᱭᱜᱟ ᱠᱚ ᱵᱟᱢ ᱧᱟᱢ ᱞᱮᱜᱼᱟ, ᱯᱚᱭᱥᱟ ᱫᱚᱦᱚ ᱞᱟᱹᱜᱤᱫ ᱫᱷᱟᱲᱟ ᱥᱮᱫ ᱞᱮᱠᱟᱛᱮᱢ ᱟᱠᱟ ᱟᱠᱟ᱾ ᱢᱟᱭᱟ, ᱛᱤᱱᱟᱹᱜ ᱠᱤᱥᱟᱹᱬ ᱚᱲᱟᱜ ᱨᱮᱱ ᱠᱩᱲᱤ ᱠᱟᱱᱟ, ᱚᱴᱟᱜ ᱥᱟᱯᱷᱟ ᱠᱟᱛᱮ᱾ ᱟᱪᱪᱷᱟ, ᱦᱟᱯᱮᱧ ᱠᱩᱞᱤ ᱠᱟᱭ ᱞᱮᱜᱮ᱾ ᱮᱱᱟ, ᱟᱪᱪᱷᱟ, ᱮᱱᱟ᱾ ᱦᱳᱭ᱾ ᱟᱪᱪᱷᱟ, ᱟᱢ ᱩᱱᱟᱹᱜ ᱱᱚᱣᱟ ᱛᱤᱠᱤᱱ ᱵᱮᱲᱟ ᱨᱮ ᱩᱱᱟᱹᱜ ᱮᱥᱠᱟᱨ ᱵᱩᱡᱷᱟᱹᱜ ᱠᱟᱱᱟ, ᱟᱨ ᱚᱠᱟ ᱛᱮᱢ ᱪᱟᱞᱟᱜ ᱠᱟᱱᱟ, ᱦᱮᱸ? ᱤᱧ? ᱚᱠᱟ ᱠᱷᱚᱱᱮᱢ ᱦᱤᱡᱩᱜ ᱠᱟᱱᱟ ᱟᱨ? ᱤᱧ ᱫᱚ ᱦᱳᱥᱴᱮᱞ ᱠᱷᱚᱱᱤᱧ ᱦᱤᱡᱩᱜ ᱠᱟᱱᱟ᱾ ᱢᱟᱱᱮ, ᱪᱷᱩᱴᱤ ᱟᱠᱟᱫ ᱞᱮᱭᱟ ᱠᱚ 4 ᱢᱟᱦᱱᱟᱹ᱾ ᱟᱫᱚ ᱚᱲᱟᱜ ᱛᱮᱧ ᱪᱟᱞᱟᱜ ᱠᱟᱱᱟ᱾ ᱤᱭᱟᱹ, ᱴᱷᱤᱠᱟᱹ ᱞᱮᱜ ᱤᱧ ᱫᱚ ᱱᱩᱭ ᱫᱚ ᱰᱟᱺᱜᱩᱣᱟᱹ ᱠᱩᱲᱤ ᱠᱟᱱᱟᱭ ᱭᱟ᱾ ᱟᱨᱦᱚᱸ ᱦᱟᱱᱮ ᱦᱚᱲ ᱴᱷᱮᱱ ᱠᱷᱚᱱᱮ ᱦᱤᱡᱩᱜ ᱠᱟᱱᱟ᱾ ᱮ ᱵᱟᱵᱟ, ᱚᱠᱚᱭ ᱦᱚᱲ ᱴᱷᱮᱱ ᱠᱷᱚᱱᱮ ᱦᱤᱡᱩᱜ ᱠᱟᱱᱟ ᱚᱴᱟᱜ ᱥᱟᱯᱷᱟ ᱠᱟᱛᱮ? ᱚᱱᱟ ᱫᱚ ᱵᱟᱝᱟ᱾ ᱦᱮᱸ᱾ ᱦᱳᱥᱴᱮᱞ ᱠᱷᱚᱱ, ᱥᱠᱩᱞ ᱠᱷᱚᱱᱤᱧ ᱦᱤᱡᱩᱜ ᱠᱟᱱᱟ᱾ ᱚ, ᱦᱳᱥᱴᱮᱞ ᱠᱷᱚᱱᱮ ᱦᱤᱡᱩᱜ ᱠᱟᱱᱟ? ᱦᱳᱭ᱾ ᱟᱨᱦᱚᱸ ᱭᱟᱭ ᱞᱟᱹᱭ ᱠᱮᱫ ᱛᱮ ᱚᱴᱟᱜ ᱥᱟᱯᱷᱟ ᱠᱟᱛᱮ ᱢᱟᱱᱮ 4 ᱢᱟᱹᱦᱱᱟᱹ ᱢᱮᱱᱟᱜᱼᱟ᱾ ᱵᱟᱝᱟ, ᱚᱱᱟ ᱫᱚ᱾ ᱦᱮᱸ? 4 ᱢᱟᱹᱦᱱᱟᱹ ᱠᱚ ᱪᱷᱩᱴᱤ ᱟᱠᱟᱫ ᱞᱮᱭᱟ, ᱚᱞᱚᱜ ᱠᱚ ᱵᱚᱱᱫ ᱟᱠᱟᱫ ᱞᱮᱭᱟ᱾ ᱮ ᱵᱟᱵᱟ᱾ ᱚᱲᱟᱜ ᱛᱤᱧ ᱪᱟᱞᱟᱜ ᱠᱟᱱᱟ᱾ ᱤᱭᱟᱹ, 4 ᱢᱟᱹᱦᱱᱟᱹ ᱪᱷᱩᱴᱤ ᱠᱚ ᱧᱩᱭᱟ᱾ 1 ᱞᱤᱴᱟᱨ ᱫᱟᱜ ᱤᱧ ᱡᱚᱢ ᱧᱟᱢ ᱮᱫᱟ᱾ ᱮᱭᱟ, ᱦᱮᱸ᱾ ᱟᱢ ᱫᱚ ᱥᱟᱞᱩᱛᱩᱨ ᱢᱮᱱᱟᱜ ᱛᱟᱢᱟ ᱥᱮ ᱵᱟᱝᱟ? ᱵᱟᱝᱟ᱾ ᱦᱮᱸ? ᱵᱷᱟᱲᱟ ᱛᱮᱠᱚ ᱤᱫᱤ ᱟᱠᱟᱫ ᱛᱤᱧᱟ᱾ ᱦᱚᱸ, ᱚᱱᱟ ᱛᱮᱜᱮ ᱚᱱᱠᱟ ᱫᱚᱢ ᱟᱸᱡᱚᱢ ᱧᱟᱢ ᱮᱫᱟ᱾ ᱮᱱᱟ 4 ᱢᱟᱹᱦᱱᱟᱹ ᱪᱷᱩᱴᱤ ᱠᱚ ᱧᱩᱭᱟ, ᱟᱨᱦᱚᱸ ᱵᱟᱠᱚ ᱵᱚᱞᱚᱜᱼᱟ, ᱵᱚᱞᱚᱜ ᱠᱚ ᱢᱟᱱᱟ ᱟᱠᱟᱫ ᱠᱚᱣᱟ᱾ ᱢᱟ, ᱱᱚᱝᱠᱟᱱ ᱵᱟᱵᱟ ᱦᱚᱲ ᱫᱤᱥᱚᱢ ᱫᱩᱱᱤᱭᱟᱹ ᱨᱮ ᱥᱮᱸᱫᱽᱨᱟ ᱠᱟᱛᱮ ᱦᱚᱸ ᱵᱟᱠᱚ ᱧᱟᱢᱚᱜᱼᱟ᱾ ᱟᱨ ᱤᱧ ᱫᱚ ᱵᱤᱱᱟᱹ ᱥᱮᱸᱫᱽᱨᱟ ᱛᱮ ᱱᱚᱸᱰᱮᱧ ᱧᱟᱢ ᱟᱠᱟᱫ ᱢᱮᱭᱟ᱾ ᱮᱱᱟ ᱦᱤᱨᱳ ᱜᱮᱭᱟᱹᱧ ᱤᱭᱟᱹᱛᱮᱱᱟᱜ ᱜᱮ, ᱦᱮᱸ? ᱤᱧ ᱫᱟ ᱵᱤᱫᱩᱣᱟᱹ, ᱤᱧ ᱫᱟ ᱤᱧᱟᱹᱜ ᱯᱮᱱᱴ ᱢᱮᱱᱛᱮ ᱪᱮᱫᱟᱜ ᱴᱩᱱᱩᱭ ᱟᱡ ᱞᱟᱹᱴᱩ ᱜᱚ ᱮᱥᱠᱟᱨ ᱫᱚ ᱧᱚᱨᱚᱜ ᱟᱠᱟᱫ ᱫᱚ ᱜᱚᱞᱟ᱾ ᱞᱟᱡᱟᱣ ᱜᱮᱢ ᱟᱹᱭᱠᱟᱹᱣᱟ, ᱟᱠ ᱵᱟᱠ ᱭᱟ ᱛᱟᱥᱮ ᱨᱤᱧ ᱧᱟᱢ ᱠᱮᱜᱼᱟ, ᱧᱚᱨᱚᱜ ᱜᱚᱫ ᱠᱮᱜᱼᱟ᱾ ᱟᱪᱪᱷᱟ, ᱮᱱᱟ᱾ ᱦᱳᱭ᱾ ᱟᱪᱪᱷᱟ, ᱴᱷᱤᱠ ᱜᱮᱭᱟ᱾ ᱢᱟᱱᱮ, ᱥᱠᱩᱞ ᱠᱷᱚᱱᱮᱢ ᱦᱤᱡᱩᱜ ᱠᱟᱱᱟ? ᱦᱮᱸ᱾ ᱚᱞᱚᱜ ᱠᱟᱱᱟ? ᱚᱞᱚᱜ ᱠᱟᱱᱟ᱾ ᱟᱪᱪᱷᱟ, ᱛᱤᱱᱟᱹᱜ ᱨᱮᱢ ᱚᱞᱚᱜ ᱠᱟᱱᱟ? ᱤᱧ ᱤᱱᱴᱟᱨ ᱨᱮ᱾ ᱤᱡ ᱩᱛᱟᱹᱨ ᱨᱮ? ᱮ ᱵᱟᱵᱟ, ᱚᱠᱟ ᱞᱮᱠᱟᱱ ᱚᱞ ᱭᱟ ᱱᱚᱣᱟ ᱫᱚ, ᱚᱴᱟᱜ ᱥᱟᱯᱷᱟ ᱠᱟᱛᱮ, ᱦᱮᱸ? ᱦᱮᱸ? ᱚᱱᱟ ᱫᱚ ᱵᱟᱝᱟ᱾ ᱦᱮᱸ᱾ ᱤᱱᱴᱟᱨ ᱨᱮ᱾ ᱚ, ᱤᱧ ᱫᱚᱧ ᱢᱚᱱᱮ ᱞᱮᱜᱼᱟ ᱤᱡ ᱩᱛᱟᱹᱨ ᱨᱮ, ᱱᱤᱛᱚᱜ ᱢᱟᱧ ᱞᱟᱹᱭᱮᱫ ᱠᱟᱱ ᱯᱷᱮᱱᱴᱚᱲ ᱨᱮ, ᱦᱮᱸ? ᱪᱮᱫ? ᱚᱱᱟ ᱢᱟ, ᱚᱠᱟ ᱞᱮᱠᱟ? ᱵᱟᱵᱟ ᱦᱚᱲ ᱫᱚ ᱥᱟᱢᱡᱷᱟ ᱛᱤᱧ ᱜᱚᱡ ᱩᱛᱟᱹᱨᱚᱜᱼᱟ᱾ ᱟᱢᱮᱢ ᱚᱞᱚᱜ ᱠᱟᱱᱟ ᱥᱮ ᱵᱟᱝᱟ? ᱤᱧ ᱚᱞ ᱟᱠᱟᱫ ᱫᱚ᱾ ᱦᱮᱸ? ᱛᱤᱱᱟᱹᱜ ᱜᱟᱱ? ᱚᱞ ᱟᱠᱟᱫ ᱟᱹᱧ, ᱛᱤᱱᱟᱹᱜ ᱜᱟᱱᱤᱧ ᱞᱟᱹᱭᱟ, 11 ᱵᱚᱨᱟ ᱜᱟᱱᱤᱧ ᱚᱞ ᱟᱠᱟᱫᱼᱟ᱾ ᱦᱮᱸ? ᱧᱮᱞ ᱦᱚᱸ ᱧᱮᱞᱚᱜ ᱜᱮᱭᱟ᱾ ᱱᱚᱜᱼᱚᱭ ᱱᱟ᱾ ᱮᱱᱟ, ᱚᱠᱟ ᱞᱮᱠᱟ ᱮᱱᱟ, ᱧᱮᱞ ᱠᱮᱫᱟ? ᱵᱟᱲᱟᱭᱟᱢ? ᱦᱮᱸ? ᱚᱞ ᱟᱠᱟᱫ ᱟᱹᱧ BSc᱾ ᱚᱱᱟ ᱫᱚ ᱪᱮᱫ ᱠᱚ ᱢᱮᱛᱟᱜᱼᱟ? ᱤᱧ ᱢᱟ ᱚᱱᱟ ᱵᱟᱰᱟᱭ ᱦᱚᱸ ᱵᱟᱹᱧ ᱵᱟᱰᱟᱭᱟ᱾ ᱵᱟᱲᱟᱭ ᱵᱟᱢ ᱵᱟᱲᱟᱭᱟ? ᱵᱟᱝᱟ᱾ BSC ᱨᱮᱭᱟᱜ ᱢᱚᱛᱞᱚᱵ ᱫᱚ ᱦᱩᱭᱩᱜ ᱠᱟᱱᱟ, ᱯᱷᱩᱞ ᱯᱷᱚᱨᱚᱢ ᱫᱚ ᱦᱩᱭᱩᱜ ᱠᱟᱱᱟ, B ᱛᱮ ᱵᱤᱭᱟᱨ ᱥᱟᱛ ᱢᱮ ᱪᱟᱠᱷᱱᱟ᱾ ᱩᱱᱟᱹᱜ ᱰᱷᱮᱨ ᱯᱟᱲᱦᱟᱣ ᱟᱠᱟᱫ ᱭᱟ? ᱩᱱᱟᱹᱜ ᱰᱷᱮᱨ? ᱟᱫᱚ ᱵᱟᱝ ᱠᱷᱟᱱ ᱫᱚ ᱪᱮᱫ ᱮᱸᱜᱟᱛ ᱛᱮᱱᱟᱜ ᱚᱴᱟᱜ ᱥᱟᱯᱷᱟ ᱠᱟᱛᱮ᱾ ᱟᱪᱪᱷᱟ, ᱮᱱᱟ᱾ ᱦᱳᱭ᱾ ᱟᱪᱪᱷᱟ, ᱮᱱᱟ, ᱟᱫᱚ ᱟᱢᱟᱜ ᱧᱩᱛᱩᱢ ᱫᱚ ᱪᱮᱫ ᱠᱟᱱᱟ, ᱦᱮᱸ? ᱤᱧᱟᱹᱜ ᱧᱩᱛᱩᱢ? ᱦᱳᱭ, ᱦᱳᱭ᱾ ᱤᱧᱟᱹᱜ ᱧᱩᱛᱩᱢ? ᱦᱮᱸ, ᱰᱮᱡ ᱫᱚᱭ ᱰᱮᱡ ᱜᱮᱭᱟ, ᱥᱟᱵ ᱫᱚᱭ ᱥᱟᱵ ᱦᱚᱪᱚᱣᱟᱜ ᱠᱟᱱ ᱜᱮᱭᱟ᱾ ᱟᱪᱪᱷᱟ, ᱮᱱᱟ, ᱟᱢᱟᱜ ᱧᱩᱛᱩᱢ ᱞᱟᱹᱭ ᱜᱚᱫ ᱠᱟᱜ ᱢᱮᱥᱮ᱾ ᱤᱧᱟᱹᱜ ᱧᱩᱛᱩᱢ ᱦᱩᱭᱩᱜ ᱠᱟᱱᱟ ᱪᱩᱯᱤ᱾ ᱦᱮ ᱵᱟᱵᱟ, ᱪᱮᱫ ᱞᱮᱠᱟ ᱱᱟᱢ ᱞᱟᱹᱭ ᱠᱮᱫ ᱛᱟᱢᱟ, ᱚᱴᱟᱜ ᱥᱟᱯᱷᱟ ᱠᱟᱛᱮ ᱪᱩᱸᱫ ᱨᱟᱜ ᱞᱮᱠᱟ᱾ ᱪᱩᱸᱫ ᱨᱟᱜ ᱞᱮᱠᱟ ᱪᱩᱯᱤ᱾ ᱦᱮ ᱵᱟᱵᱟ, ᱤᱭᱟᱹ, ᱚᱠᱟ ᱞᱮᱠᱟᱱ ᱧᱩᱛᱩᱢ ᱦᱩᱭᱱᱟ, ᱤᱱᱟᱹ ᱪᱩᱯᱤ ᱱᱟ, ᱚᱠᱟ ᱞᱮᱠᱟᱱ ᱪᱩᱯᱤ ᱛᱟᱢ? ᱦᱚᱲᱟᱜ ᱦᱚᱸ ᱛᱟᱦᱮᱱ ᱜᱮᱭᱟ᱾ ᱦᱚᱸᱜᱼᱚᱭ ᱢᱮᱱᱟᱜ ᱛᱟᱭᱟ ᱵᱟᱞᱟ᱾ ᱮᱭ, ᱚᱱᱟ ᱪᱩᱯᱤ ᱫᱚ ᱵᱟᱝᱟ᱾ ᱤᱧᱟᱹᱜ ᱫᱚ ᱵᱟᱹᱱᱩᱜ ᱜᱮᱭᱟ᱾ ᱮᱭᱟ, ᱟᱢᱟᱜ ᱢᱟ ᱟᱹᱰᱤ ᱡᱤᱞᱤᱧ ᱪᱩᱯᱤ ᱢᱮᱱᱟᱜ ᱛᱟᱢ ᱫᱚ, ᱚᱴᱟᱜ ᱥᱟᱯᱷᱟ ᱠᱟᱛᱮ ᱚᱱᱟ ᱛᱮᱜᱮ ᱠᱚ ᱪᱩᱯᱤ ᱟᱠᱟᱫ ᱢᱮᱭᱟ᱾ ᱱᱚᱣᱟ ᱪᱩᱯᱤ ᱫᱚ ᱵᱟᱝᱟ, ᱧᱩᱛᱩᱢ ᱪᱩᱯᱤ᱾ ᱚ, ᱧᱩᱛᱩᱢ᱾ ᱦᱳᱭ᱾ ᱦᱮ ᱵᱟᱵᱟ, ᱚᱠᱟ ᱞᱮᱠᱟᱱ ᱪᱩᱯᱤ ᱱᱟ, ᱦᱮᱱᱟ ᱰᱟᱝᱨᱟ ᱪᱩᱯᱤ ᱥᱮ ᱥᱤᱢ ᱪᱩᱯᱤ, ᱦᱮᱸ? ᱵᱟᱝ᱾ ᱟᱪᱪᱷᱟ, ᱴᱷᱤᱠ ᱜᱮᱭᱟ᱾ ᱟᱢᱟᱜ ᱧᱩᱛᱩᱢ ᱪᱩᱯᱤ ᱵᱟᱝᱟ? ᱦᱳᱭ᱾ ᱤᱧ ᱦᱚᱸ ᱚᱴᱟᱜ ᱥᱟᱯᱷᱟ ᱠᱟᱛᱮ ᱠᱚ ᱢᱤᱛᱟᱹᱧᱟ ᱮᱠᱟᱞ᱾ ᱪᱤᱞᱤ? ᱫᱩᱞᱟᱹᱲ ᱛᱮ ᱪᱚᱯᱚ᱾ ᱪᱚᱯᱚ ᱱᱟ᱾ ᱮ, ᱚᱱᱠᱟ ᱫᱚ ᱚᱠᱚᱭ ᱧᱩᱛᱩᱢ ᱧᱟᱢ ᱠᱮᱫ ᱢᱮᱭᱟ? ᱪᱤᱠᱟᱹᱭᱟᱢ ᱵᱮᱪᱟᱨᱟ, ᱜᱷᱟᱹᱡᱩ ᱵᱟᱨᱠᱚ ᱨᱮᱧ ᱡᱚᱱᱚᱢ ᱮᱱᱟ, ᱪᱚᱯᱚᱜ ᱨᱮᱧ ᱧᱩᱨ ᱮᱱᱟ, ᱵᱟᱠᱚ ᱪᱚᱯᱚᱡ ᱠᱤᱫᱤᱧ᱾ ᱚᱴᱟᱜ ᱥᱟᱯᱷᱟ ᱠᱟᱛᱮ᱾ ᱰᱷᱩᱯᱠᱩ ᱨᱮᱧ ᱡᱚᱱᱚᱢ ᱞᱮᱱᱠᱷᱟᱱ ᱠᱚ ᱰᱷᱩᱯᱠᱩ ᱠᱤᱧᱟ᱾ ᱮ ᱵᱟᱵᱟ᱾ ᱟᱪᱪᱷᱟ, ᱮᱱᱟ᱾ ᱦᱳᱭ᱾ ᱟᱪᱪᱷᱟ, ᱮᱱᱟ, ᱢᱤᱫ ᱠᱟᱛᱷᱟᱧ ᱠᱩᱞᱤ ᱢᱮᱭᱟ᱾ ᱪᱮᱫ ᱠᱟᱛᱷᱟ? ᱢᱮᱱᱮᱫ ᱛᱟᱦᱮᱱᱤᱧ, ᱮᱱᱟ, ᱡᱟᱦᱟᱸᱭ ᱵᱟᱠᱚ ᱟᱨᱟᱜ ᱵᱟᱲᱟ ᱟᱠᱟᱫ ᱛᱟᱢᱟ ᱚᱴᱟᱜ ᱥᱟᱯᱷᱟ ᱠᱟᱛᱮ? ᱪᱮᱫ? ᱪᱮᱫ? ᱮᱱᱟ ᱪᱮᱫ ᱮᱢ ᱴᱷᱤᱠᱟᱹ ᱠᱮᱭᱟ? ᱮᱱᱟ ᱢᱟᱱᱮ ᱡᱟᱦᱟᱸᱭ ᱴᱷᱮᱱ ᱵᱟᱯᱞᱟ ᱟᱠᱟᱱᱟ ᱥᱮ ᱵᱟᱝᱟ, ᱦᱚᱨᱟᱥᱤ ᱠᱚ ᱥᱤᱸᱫᱩᱨ ᱟᱠᱟᱫ ᱢᱮᱭᱟ ᱥᱮ ᱵᱟᱝᱟ? ᱵᱟᱝᱟ, ᱵᱟᱝᱟ᱾ ᱟᱢ ᱫᱚ ᱪᱤᱠᱟᱹᱛᱮᱢ ᱚᱱᱠᱟᱱ ᱜᱮᱭᱟ? ᱮᱭᱟ, ᱤᱧ ᱥᱮᱫ ᱮᱢ ᱠᱚᱭᱚᱜ ᱠᱟᱜᱼᱟ ᱥᱮ ᱮᱴᱟᱜ ᱥᱮᱫ ᱮᱢ ᱠᱚᱭᱚᱜ ᱠᱟᱛᱮᱢ ᱨᱚᱲ ᱮᱫᱟ? ᱮᱱᱟ ᱚᱱᱟᱜᱤᱧ ᱠᱩᱞᱤᱭᱮᱫ ᱢᱮᱭᱟ, ᱵᱟᱯᱞᱟ ᱠᱩᱲᱤ ᱠᱟᱱᱟᱢ ᱥᱮ ᱱᱟᱦᱟᱜ ᱰᱟᱺᱜᱩᱣᱟᱹ ᱠᱩᱲᱤ ᱱᱟᱦᱟᱜ? ᱟᱫᱚ ᱪᱮᱫ ᱞᱮᱠᱟᱢ ᱵᱩᱡᱷᱟᱹᱣ ᱮᱫᱟ? ᱢᱟᱭᱟ ᱡᱚᱴᱮᱫ ᱟᱠᱟᱫᱮᱭᱟ, ᱚᱱᱟᱛᱤᱧ ᱵᱩᱡᱷᱟᱹᱣ ᱮᱭᱟ᱾ ᱟᱡ ᱜᱮ ᱤᱧᱮ ᱠᱚᱴᱮᱡ ᱤᱧ ᱠᱟᱱᱟ ᱟᱨ ᱤᱧ ᱜᱮ ᱡᱩᱫᱤ ᱵᱟᱯᱞᱟ ᱠᱩᱲᱤᱧ ᱛᱟᱦᱮᱸ ᱠᱚᱜᱼᱟ, ᱛᱚ ᱩᱱᱟᱹᱜ ᱰᱷᱮᱨ ᱵᱮᱥ ᱫᱚ ᱤᱧ ᱱᱚᱛᱮ ᱫᱚ ᱵᱟᱝ ᱛᱟᱦᱮᱸ ᱟᱹᱜᱩ ᱦᱩᱭ ᱠᱚᱜ ᱛᱤᱧᱟᱹ, ᱤᱧ ᱡᱟᱶᱟᱭ ᱦᱮᱡ ᱥᱚᱸᱜᱮ ᱛᱮ ᱦᱮᱡ ᱠᱚᱜᱼᱟᱭ᱾ ᱟᱪᱪᱷᱟ, ᱟᱢ ᱫᱚ ᱰᱟᱺᱜᱩᱣᱟᱹ ᱠᱩᱲᱤ ᱠᱟᱱᱟᱢ? ᱦᱳᱭ᱾ ᱦᱳᱭ, ᱟᱢ ᱦᱚᱸ ᱰᱟᱺᱜᱩᱣᱟᱹ ᱟᱨ ᱤᱧ ᱦᱚᱸ ᱮᱠᱟᱞ ᱚᱴᱟᱜ ᱥᱟᱯᱷᱟ ᱠᱟᱛᱮ ᱰᱤᱝᱜᱽᱨᱟᱹ᱾ ᱟᱢᱮᱢ ᱰᱤᱝᱜᱽᱨᱟᱹ ᱜᱮᱭᱟ? ᱵᱟᱝ ᱠᱟᱱᱟ, ᱵᱟᱝᱟ, ᱰᱤᱝᱜᱽᱨᱟᱹᱭᱟᱧ ᱞᱟᱹᱭ ᱠᱮᱫ ᱫᱚ᱾ ᱰᱟᱺᱜᱩᱣᱟᱹ ᱜᱮ, ᱰᱟᱺᱜᱩᱣᱟᱹ᱾ ᱟᱢᱮᱢ ᱰᱟᱺᱜᱩᱣᱟᱹ ᱜᱮᱭᱟ? ᱦᱳᱭ, ᱦᱳᱭ, ᱰᱟᱺᱜᱩᱣᱟᱹ᱾ ᱟᱪᱪᱷᱟ, ᱱᱚᱜᱼᱚᱭ᱾ ᱟᱹᱰᱤ ᱜᱷᱟᱹᱲᱤᱡ ᱤᱧ ᱠᱚᱭᱚᱜ ᱠᱮᱫᱟ᱾ ᱦᱳᱭ᱾ ᱱᱚᱣᱟ ᱜᱟᱹᱰᱤ ᱢᱟ ᱱᱤᱛ ᱦᱚᱸ ᱵᱟᱝ ᱦᱤᱡᱩᱜ ᱠᱟᱱᱟ᱾ ᱠᱚᱭᱚᱜ ᱠᱚᱭᱚᱜ ᱛᱤᱧ ᱞᱟᱸᱜᱟ ᱪᱟᱵᱟᱭᱮᱱᱟ᱾ ᱦᱮᱸᱫᱟ ᱱᱟ, ᱦᱮᱸᱫᱟ ᱱᱟ᱾ ᱦᱮᱸ? ᱦᱮᱸᱫᱟ ᱱᱟ, ᱟᱢᱟᱜ ᱜᱮ ᱧᱩᱨ ᱠᱟᱱᱟ ᱱᱚᱣᱟ ᱫᱚ ᱚᱴᱟᱜ ᱥᱟᱯᱷᱟ ᱠᱟᱛᱮ, ᱦᱮᱸ? ᱮ ᱵᱟᱵᱟ, ᱚᱠᱚᱭ ᱟᱯᱮ ᱟᱠᱟᱭᱟ? ᱪᱮᱫ ᱯᱮᱰᱚ ᱠᱟᱱᱟ ᱱᱚᱣᱟ ᱫᱚ, ᱦᱮᱸ? ᱭᱟ, ᱵᱟᱱᱟᱨ ᱥᱮᱫ ᱵᱟᱨᱟᱵᱟᱨᱤ ᱜᱮᱭᱟ, ᱭᱟ, ᱵᱚᱢ ᱠᱟᱱᱟ ᱥᱮ ᱪᱮᱫ ᱭᱟ, ᱦᱮᱸ? ᱥᱮ ᱜᱤᱫᱽᱨᱟᱹ ᱞᱟᱹᱰᱩ ᱠᱚ ᱟᱫ ᱟᱠᱟᱫ? ᱟᱢᱟᱜ ᱛᱚ ᱵᱟᱝ ᱠᱟᱱᱟ ᱱᱟ? ᱵᱟᱝᱟ᱾ ᱚᱠᱚᱭ ᱱᱟᱯᱮ ᱟᱫ ᱠᱟᱜᱼᱟ ᱱᱟ ᱱᱚᱣᱟ ᱚᱴᱟᱜ ᱥᱟᱯᱷᱟ ᱠᱟᱛᱮ, ᱦᱮᱸ? ᱟᱢᱮᱢ ᱴᱷᱮᱢᱟ ᱞᱮᱫᱟ ᱯᱟᱥᱮ ᱵᱟᱝ, ᱟᱢ ᱵᱟᱢ ᱫᱤᱥᱟᱹᱭᱮᱫᱟ᱾ ᱮ ᱵᱟᱵᱟ᱾ ᱵᱟᱝᱟ, ᱵᱟᱝ ᱥᱤᱵᱤᱞ ᱠᱟᱱᱟ, ᱱᱚᱣᱟ ᱫᱚ ᱞᱟᱹᱰᱩ ᱫᱚ ᱵᱟᱝ ᱠᱟᱱᱟ᱾ ᱤᱧ ᱢᱚᱱᱮ ᱠᱟᱜᱼᱟ ᱞᱟᱹᱰᱩ ᱠᱚ ᱟᱫ ᱟᱠᱟᱫ, ᱚᱴᱟᱜ ᱥᱟᱯᱷᱟ ᱠᱟᱛᱮ ᱚᱱᱟᱧ ᱛᱚᱯᱚᱡ ᱟᱹᱭᱠᱟᱹᱣᱮᱜᱼᱟ᱾ ᱮᱱᱟ ᱥᱟᱵᱟᱜ ᱜᱮ ᱫᱚ ᱱᱚᱣᱟ ᱢᱟ ᱪᱮᱫ ᱠᱟᱱᱟ? ᱦᱟᱯᱮᱧ ᱯᱮᱴᱮᱨ ᱠᱟᱜ ᱞᱮᱜᱮ, ᱯᱟᱞᱮ ᱵᱷᱩᱜᱟᱹᱜ ᱠᱚ ᱢᱮᱱᱟᱜᱼᱟ ᱪᱮᱠᱟ᱾ ᱮᱱᱟ ᱱᱚᱣᱟ ᱦᱚᱸ ᱩᱨᱤᱡ ᱫᱚ ᱚᱠᱟ ᱞᱮᱠᱟ, ᱚᱠᱟ ᱥᱮᱫ ᱠᱷᱚᱡ ᱭᱟ ᱦᱟᱱᱛᱮ ᱧᱚᱜᱚᱜ ᱢᱮ, ᱴᱷᱩ ᱞᱮᱱᱠᱷᱟᱱ ᱱᱟ᱾ ᱟᱫᱚ ᱠᱟᱹᱴᱤᱡ ᱦᱚᱸ ᱦᱟᱯᱮ ᱤᱧ ᱥᱟᱢᱴᱟᱣ ᱞᱮᱜᱮ ᱚᱠᱟ ᱚᱠᱟ ᱠᱚᱨᱮ᱾ ᱵᱚᱢ ᱠᱟᱱᱟ ᱥᱮ ᱪᱮᱫ? ᱟᱹᱣᱲᱤ ᱜᱮ ᱫᱚ ᱟᱞᱚᱢ ᱚᱴᱟᱜᱟ᱾ ᱦᱟᱯᱮ ᱱᱟ, ᱚᱱᱟᱜᱮ ᱥᱟᱢᱴᱟᱜ ᱠᱟᱱᱟ, ᱵᱟᱠᱷᱟᱱ ᱤᱧ ᱚᱴᱟᱝᱚᱜᱼᱟ ᱤᱧ᱾ ᱢᱮᱱᱟᱜ ᱜᱮ ᱵᱟᱝᱟ᱾ ᱮ ᱵᱟᱵᱟ, ᱟᱹᱪᱩᱨᱚᱜ ᱠᱟᱱᱟ ᱚᱠᱟ ᱞᱮᱠᱟᱱ᱾ ᱟᱪᱪᱷᱟ, ᱡᱟᱦᱟᱸ ᱠᱟᱱ ᱜᱮ, ᱡᱟᱦᱟᱸ ᱠᱟᱱ ᱜᱮ, ᱟᱢ ᱵᱷᱚᱨᱟᱣ ᱠᱟᱜ ᱢᱮ, ᱟᱢ ᱯᱟᱥᱮᱡ ᱤᱧ ᱫᱚ ᱵᱟᱝᱟ᱾ ᱦᱮᱸ, ᱵᱟᱝ ᱡᱟᱹᱨᱩᱲ ᱟᱢᱟ᱾ ᱵᱟᱝ᱾ ᱚᱠᱚᱭᱟ ᱪᱮᱫ, ᱚᱠᱚᱭ? ᱳ ᱵᱟᱵᱟ, ᱡᱚᱢᱟᱜ ᱢᱮᱱᱟᱜᱼᱟ᱾ ᱮᱱᱟ ᱡᱚᱢᱟᱜ ᱢᱮᱱᱟᱜᱼᱟ, ᱱᱚᱣᱟ ᱫᱚ ᱤᱭᱟᱹ ᱠᱟᱱᱟ, ᱤᱭᱟᱹ ᱫᱟᱠᱟ ᱴᱩᱠᱩᱡ᱾ ᱫᱟᱠᱟ ᱴᱩᱠᱩᱡ? ᱟᱫᱚ ᱵᱟᱝ ᱠᱟᱱ ᱫᱚ᱾ ᱮᱭᱟ, ᱩᱱᱟᱹᱜ ᱢᱟᱨᱟᱝ ᱫᱟᱠᱟ ᱴᱩᱠᱩᱡ ᱛᱟᱦᱮᱱ ᱜᱮᱭᱟ? ᱮᱱᱟ ᱛᱷᱟᱢᱟᱠᱩᱨ ᱠᱟᱱᱟ᱾ ᱚᱱᱟ ᱜᱩᱢᱥᱩᱢ, ᱜᱩᱢᱥᱩᱢ᱾ Oh no! ᱟᱪᱪᱷᱟ, ᱴᱷᱤᱠ ᱜᱮᱭᱟ᱾ ᱟᱢ ᱦᱚᱸ ᱪᱩᱯᱤ᱾ ᱦᱳᱭ᱾ ᱟᱨ ᱤᱧ ᱦᱚᱸ ᱪᱚᱯᱚᱜ᱾ ᱟᱫᱚ? ᱮᱱᱟ ᱚᱱᱟᱛᱤᱧ ᱢᱮᱱᱮᱜᱼᱟ, ᱦᱳᱭ᱾ ᱟᱢ ᱦᱚᱸ ᱰᱟᱺᱜᱩᱣᱟᱹ ᱜᱮᱭᱟᱢ, ᱤᱧ ᱦᱚᱸᱧ ᱰᱟᱺᱜᱩᱣᱟᱹ ᱜᱮᱭᱟ, ᱵᱟᱝᱟ? ᱟᱫᱚ ᱤᱭᱟᱹ, ᱢᱟ ᱴᱩᱱᱴᱩᱱ ᱟᱢ ᱜᱮ ᱞᱟᱹᱭᱟᱭ ᱢᱮ᱾ ᱮᱭᱟᱢ ᱞᱟᱹᱭᱟ ᱛᱷᱚ ᱟᱨ ᱟᱢᱮᱢ ᱞᱟᱹᱭᱟ᱾ ᱭᱟ, ᱪᱤᱠᱟᱹᱧ ᱞᱟᱹᱭᱟ ᱡᱟᱶᱟᱭᱚᱜ ᱠᱟᱛᱷᱟ ᱫᱚ, ᱦᱮᱸ? ᱮᱱᱟ, ᱢᱟᱱᱮ, ᱟᱢ ᱦᱚᱸ ᱰᱟᱺᱜᱩᱣᱟᱹ ᱜᱮᱭᱟ᱾ ᱦᱮᱸ᱾ ᱤᱧ ᱦᱚᱸᱧ ᱰᱟᱺᱜᱩᱣᱟᱹ ᱜᱮᱭᱟ᱾ ᱦᱳᱭ᱾ ᱢᱟᱱᱮ, ᱟᱢ ᱴᱷᱮᱱ ᱡᱟᱶᱟᱭᱚᱜᱼᱟ᱾ ᱨᱚᱲ ᱩᱛᱟᱹᱨ ᱠᱮᱜ ᱟᱹᱧ ᱚᱴᱟᱜ ᱥᱟᱯᱷᱟ ᱠᱟᱛᱮ᱾ ᱟᱢ ᱫᱚ ᱵᱚᱠᱟ ᱜᱮᱭᱟ᱾ ᱤᱧ ᱵᱚᱠᱟ ᱜᱮᱭᱟ? ᱦᱳᱭ᱾ ᱟᱨ ᱟᱢ ᱫᱚ ᱡᱟᱦᱟᱱᱟᱜ ᱨᱮᱢ ᱡᱚᱠᱷᱟᱭ ᱜᱮᱭᱟ? ᱡᱟᱦᱟᱱᱟᱜ ᱠᱚ ᱧᱩᱨᱩᱜ ᱛᱟᱢ ᱠᱷᱟᱡ ᱤᱧ ᱫᱚᱧ ᱞᱚᱠᱟᱭ ᱜᱮᱭᱟ? ᱡᱚᱛᱚᱣᱟᱜ ᱜᱮ ᱜᱟᱱᱚᱜ ᱜᱮᱭᱟ ᱚᱴᱟᱜ ᱥᱟᱯᱷᱟ ᱠᱟᱛᱮ᱾ ᱤᱧ ᱴᱷᱮᱱ ᱫᱚ ᱪᱤᱠᱟᱹᱛᱮᱢ ᱡᱟᱶᱟᱭᱚᱜᱼᱟ? ᱚᱱᱠᱟᱛᱮ ᱵᱟᱹᱧ ᱡᱟᱶᱟᱭᱚᱜᱼᱟ᱾ ᱟᱫᱚ ᱵᱟᱝᱠᱷᱟᱱ ᱫᱚ ᱪᱤᱠᱟᱹᱧ ᱤᱧ ᱫᱚ? ᱪᱤᱠᱟᱹᱜ ᱟᱢ? ᱪᱤᱠᱟ ᱞᱚᱦᱚᱢᱚᱜ ᱟᱹᱧ? ᱤᱧ ᱟᱢ ᱴᱷᱮᱱ ᱡᱟᱶᱟᱭᱚᱜᱼᱟ᱾ ᱤᱧ ᱴᱷᱮᱱ ᱡᱟᱶᱟᱭᱚᱜᱼᱟ? ᱦᱳᱭ᱾ ᱚᱠᱟ ᱞᱮᱠᱟᱧ ᱡᱟᱶᱟᱭᱚᱜᱼᱟ? ᱛᱚᱵᱮ ᱤᱧ ᱫᱚ, ᱟᱢ ᱤᱧ ᱴᱷᱮᱱ ᱡᱟᱶᱟᱭᱚᱜᱼᱟ? ᱟᱞᱮ ᱚᱲᱟᱜ ᱨᱮ ᱟᱢ ᱫᱚᱠᱚ ᱡᱟᱶᱟᱭᱟᱢᱟ, ᱮ ᱡᱟᱶᱟᱭ, ᱵᱟᱝ? ᱵᱟᱝᱟ᱾ ᱮᱱᱟ ᱤᱧᱤᱧ ᱡᱟᱶᱟᱭᱚᱜᱼᱟ, ᱛᱚᱵᱮ ᱛᱚ ᱟᱯᱮ ᱚᱲᱟᱜ ᱨᱮᱫᱚ ᱤᱧ ᱫᱚᱠᱚ ᱡᱟᱶᱟᱭᱤᱧᱟᱹ᱾ ᱦᱮᱸ, ᱦᱮᱸ, ᱦᱮᱸ᱾ ᱦᱮᱸ, ᱦᱮᱸ ᱠᱟᱱᱟ᱾ ᱟᱨ ᱱᱚᱣᱟ ᱫᱚ ᱪᱮᱫ ᱠᱟᱱ ᱛᱟᱢᱟ? ᱱᱚᱣᱟ ᱥᱤᱢ ᱫᱷᱟᱨᱟ ᱞᱮᱠᱟ ᱯᱚᱠ ᱯᱚᱠᱚ? ᱦᱟᱱᱮ ᱯᱚᱠ ᱯᱚᱠᱚ ᱥᱴᱟᱭᱤᱞ ᱠᱟᱛᱮ, ᱚᱴᱟᱜ ᱥᱟᱯᱷᱟ ᱠᱟᱛᱮ᱾ ᱪᱮᱫ ᱥᱴᱟᱭᱤᱞ ᱦᱩᱭᱱᱟ ᱱᱚᱣᱟ ᱫᱚ? ᱞᱮᱸᱡᱮᱨ ᱜᱮ ᱱᱟᱹᱠᱩᱡ ᱠᱚᱢᱮ ᱵᱚᱲᱤ᱾ ᱦᱮᱸ? ᱟᱪᱪᱷᱟ, ᱴᱷᱤᱠ ᱜᱮᱭᱟ᱾ ᱦᱳᱭ, ᱦᱳᱭ᱾ ᱢᱮᱱᱮᱫ ᱛᱟᱦᱮᱱᱤᱧ ᱪᱮ, ᱦᱳᱭ᱾ ᱠᱟᱹᱴᱤᱡ, ᱟᱯᱮ ᱨᱮᱱ ᱫᱚ ᱚᱠᱚᱭ ᱠᱚ ᱢᱮᱱᱟᱜ ᱠᱚᱣᱟ? ᱟᱞᱮ ᱨᱮᱱ? ᱦᱳᱭ᱾ ᱤᱧ ᱜᱚᱲᱚᱢ ᱵᱟ ᱢᱮᱱᱟᱭᱟ ᱚᱲᱟᱜ ᱨᱮ, ᱟᱨ ᱤᱧ ᱢᱚᱛᱚᱡ᱾ ᱢᱮᱨᱚᱢ ᱠᱚᱦᱚᱸ ᱵᱟᱵᱟ ᱟᱠᱚ ᱠᱟᱱᱟᱭ? ᱵᱟᱝᱟ᱾ ᱟᱢ ᱢᱮᱱ ᱠᱮᱜᱼᱟ ᱤᱧ ᱢᱮᱨᱚᱢ ᱵᱟ ᱢᱮᱱᱟᱭᱟ᱾ ᱜᱚᱲᱚᱢ ᱵᱟ᱾ ᱚ, ᱜᱚᱲᱚᱢ ᱵᱟ᱾ ᱢᱟᱱᱮ ᱤᱧ ᱞᱟᱹᱴᱩ ᱵᱟᱵᱟ᱾ ᱚ, ᱟᱢ ᱞᱟᱹᱴᱩ ᱵᱟᱵᱟ᱾ ᱦᱳᱭ᱾ ᱤᱧ ᱫᱚᱧ ᱢᱮᱱᱟ, ᱤᱧ ᱫᱚ ᱢᱮᱨᱚᱢ ᱠᱚᱭ ᱵᱟᱵᱟ ᱟᱠᱚ ᱠᱟᱱᱟ, ᱰᱟᱝᱨᱟ ᱫᱚ ᱵᱟᱭ ᱜᱚᱜᱚ ᱟᱠᱚᱣᱟ᱾ ᱟᱪᱪᱷᱟ, ᱴᱷᱤᱠ ᱜᱮᱭᱟ᱾ ᱵᱟᱞᱟᱝ ᱵᱤᱞᱚᱢᱟ, ᱦᱳᱭ᱾ ᱢᱟᱱᱮ ᱤᱧ ᱦᱚᱸ ᱪᱟᱞᱟᱜ ᱦᱩᱭᱩᱜ ᱛᱤᱧᱟᱹ, ᱢᱮᱞᱟ ᱧᱮᱞᱤᱧ ᱢᱚᱰᱷᱟ ᱟᱠᱟᱱ ᱫᱚ᱾ ᱟᱢ? ᱚ᱾ ᱮᱭᱟ᱾ ᱦᱟᱯᱮ᱾ ᱱᱤᱛ ᱦᱟᱹᱵᱤᱡ ᱛᱮ ᱢᱤᱫᱴᱮᱱ ᱴᱳᱴᱳ ᱦᱚᱸ ᱵᱟᱹᱧ ᱧᱮᱞ ᱧᱟᱢ ᱮᱫᱟ᱾ ᱦᱮᱸ᱾ ᱤᱱᱟᱹᱜ ᱜᱷᱟᱹᱲᱤᱡ ᱛᱟᱺᱜᱤ ᱛᱟᱺᱜᱤ ᱛᱮᱧ ᱞᱟᱸᱜᱟ ᱪᱟᱵᱟᱭᱮᱱᱟ᱾ ᱦᱳᱭ᱾ ᱱᱩᱭ ᱠᱚᱲᱟᱧ ᱵᱩᱞᱟᱹᱣ ᱠᱟᱭ ᱨᱮᱜᱮ᱾ ᱦᱮᱸ᱾ ᱟᱨ ᱵᱟᱠᱷᱟᱱ ᱱᱚᱝᱠᱟ ᱵᱮᱜᱽ ᱫᱚ ᱵᱟᱹᱧ ᱤᱫᱤ ᱫᱟᱲᱮᱭᱟᱜᱼᱟ᱾ ᱤᱭᱟᱹ, ᱪᱮᱫ ᱮ ᱩᱭᱦᱟᱹᱨᱮᱜᱼᱟ? ᱮᱭᱟ, ᱦᱳᱭ, ᱢᱤᱫ ᱠᱟᱛᱷᱟᱧ ᱢᱮᱛᱟᱢᱟ᱾ ᱦᱮᱸ, ᱢᱮᱛᱟᱹᱧ ᱢᱮ, ᱢᱮᱛᱟᱹᱧ ᱢᱮ᱾ ᱢᱟᱱᱮ ᱟᱞᱮ ᱚᱲᱟᱜ ᱢᱟ ᱵᱟᱢ ᱪᱟᱞᱟᱣ ᱵᱟᱲᱟ ᱟᱠᱟᱱᱟ ᱟᱢ ᱫᱚ᱾ ᱵᱟᱝᱟ, ᱵᱟᱝᱟ᱾ ᱟᱫᱚ ᱛᱮᱦᱮᱧ ᱫᱚ ᱫᱮᱞᱟ ᱥᱮ ᱧᱮᱞ ᱟᱹᱜᱩᱭ ᱢᱮ᱾ ᱟᱫᱚ ᱧᱮᱞ ᱟᱹᱜᱩ ᱦᱩᱭᱩᱜ ᱛᱤᱧ ᱜᱮᱭᱟ ᱚᱴᱟᱜ ᱥᱟᱯᱷᱟ ᱠᱟᱛᱮ᱾ ᱟᱫᱚ ᱡᱟᱦᱟᱸ ᱛᱤᱥ ᱮᱸᱰᱮ ᱠᱷᱟᱱ ᱪᱟᱞᱟᱣ ᱜᱚᱫᱚᱜᱼᱟ᱾ ᱪᱟᱞᱟᱣ ᱜᱚᱫᱚᱜ ᱟᱹᱧ᱾ ᱟᱫᱚ ᱟᱞᱮ ᱚᱲᱟᱜ ᱫᱚ ᱪᱮᱫ ᱡᱩᱫᱟᱹ ᱜᱮᱭᱟ? ᱞᱟᱛᱟᱨ ᱥᱮᱫ ᱥᱟᱹᱲᱤᱢ ᱢᱮᱱᱟᱜᱼᱟ, ᱪᱮᱛᱟᱱ ᱥᱮᱫ ᱵᱷᱤᱛ ᱢᱮᱱᱟᱜᱼᱟ᱾ ᱮᱭ, ᱚᱱᱟ ᱠᱟᱛᱷᱟ ᱫᱚ ᱵᱟᱝᱟ᱾ ᱢᱟᱱᱮ ᱩᱥᱟᱹᱨᱟᱢ ᱥᱮᱴᱮᱨ ᱜᱚᱫᱚᱜᱼᱟ ᱛᱚ᱾ ᱚ ᱦᱚᱸ᱾ ᱢᱟᱱᱮ ᱪᱟᱞᱟᱜ ᱦᱩᱭᱩᱜᱼᱟ? ᱤᱧᱮᱢ ᱤᱫᱤᱧᱟ? ᱟᱢᱤᱧ ᱤᱫᱤ ᱢᱮᱭᱟ᱾ ᱵᱟᱝᱟ, ᱵᱟᱝᱟ, ᱵᱟᱝᱟ᱾ ᱪᱮᱫᱟᱜ? ᱢᱚᱴᱷᱟ ᱢᱚᱴᱷᱟ ᱵᱟᱹᱧ ᱪᱟᱞᱟᱜᱼᱟ ᱚᱴᱟᱜ ᱥᱟᱯᱷᱟ ᱠᱟᱛᱮ᱾ ᱴᱷᱤᱠᱟᱹ ᱠᱮᱜᱼᱟᱹᱧ, ᱴᱷᱤᱠᱟᱹ ᱠᱮᱜᱼᱟᱹᱧ᱾ ᱟᱢ ᱤᱧ ᱚᱱᱛᱮ ᱨᱮ ᱤᱫᱤ ᱠᱟᱛᱮ ᱤᱧᱮᱢ ᱞᱟᱜᱟ ᱞᱟᱜᱟᱭᱤᱧᱟ, ᱵᱟᱝᱟ? ᱵᱟᱝᱟ ᱭᱟ, ᱤᱧ ᱫᱚ ᱵᱟᱝ ᱠᱟᱹᱱᱟᱹᱧ ᱩᱱᱤ ᱞᱟᱜᱟ ᱫᱚ᱾ ᱦᱮᱸ᱾ ᱱᱮᱛᱟᱨ ᱠᱩᱲᱤ ᱜᱤᱫᱽᱨᱟᱹ ᱠᱚ ᱚᱱᱠᱟ ᱠᱚ ᱵᱚᱫᱢᱟᱥ ᱪᱟᱵᱟ ᱟᱠᱟᱱᱟ, ᱞᱟᱹᱭᱟᱢ ᱠᱟᱱᱟ ᱮᱠᱞᱟᱭ ᱤᱫᱤ ᱢᱮᱭᱟ, ᱮᱠᱞᱟᱭ ᱤᱫᱤ ᱠᱟᱛᱮ ᱞᱟᱹᱭᱟᱢ ᱠᱟᱱᱟ ᱞᱟᱠᱟ ᱞᱟᱠᱟ ᱢᱮᱭᱟ, ᱦᱮᱸ᱾ ᱠᱟᱹᱴᱤᱡ ᱟᱸᱡᱚᱢ ᱛᱤᱧ ᱢᱮᱥᱮ ᱤᱧᱟᱹᱜ ᱠᱟᱛᱷᱟ, ᱤᱧ ᱫᱚ ᱟᱹᱰᱤ ᱡᱳᱨᱤᱧ ᱞᱟᱸᱜᱟᱣ ᱟᱠᱟᱱᱟ᱾ ᱦᱳᱭ᱾ ᱪᱚᱞᱚ ᱥᱮ᱾ ᱟᱪᱪᱷᱟ, ᱟᱪᱪᱷᱟ, ᱪᱚᱞᱚ, ᱴᱷᱤᱠ ᱜᱮᱭᱟ, ᱴᱷᱤᱠ ᱜᱮᱭᱟ, ᱪᱚᱞᱚ᱾ ᱪᱚᱞᱚ᱾ ᱠᱩᱲᱤ ᱜᱤᱫᱽᱨᱟᱹ ᱠᱟᱱᱟ, ᱪᱤᱠᱟᱹᱭᱟᱢ, ᱜᱚᱲᱚᱣᱟᱭ ᱦᱩᱭᱩᱜᱼᱟ᱾ ᱪᱮᱫ ᱠᱚᱲᱟ ᱜᱤᱫᱽᱨᱟᱹ ᱫᱚ ᱪᱮᱫ ᱜᱤᱫᱽᱨᱟᱹ ᱫᱚᱢ ᱡᱟᱱᱟᱢ ᱠᱚᱛᱮ ᱫᱷᱟᱹᱨᱛᱤ ᱥᱟᱸᱜᱮᱜᱼᱟ? ᱠᱩᱲᱤ ᱜᱤᱫᱽᱨᱟᱹ ᱠᱚ ᱡᱟᱱᱟᱢ ᱠᱚᱣᱟ, ᱪᱤᱠᱟᱹᱭᱟᱢ? ᱫᱮᱱ, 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 ᱞᱟᱫᱮᱧ ᱢᱮ᱾ ᱦᱟᱯᱮ ᱛᱷᱚᱲᱟᱧ ᱵᱩᱰᱷᱤ ᱠᱟᱜ ᱞᱮᱜᱮ, ᱦᱳᱭ᱾ ᱵᱩᱰᱷᱤ, ᱵᱩᱰᱷᱤ᱾ ᱮ ᱵᱟ, ᱱᱩᱭ ᱫᱚ᱾ ᱪᱚᱞᱚ, ᱞᱟᱫᱮ ᱢᱮ, ᱪᱟᱞᱚ᱾ ᱦᱳᱭ᱾ ᱚᱱᱟ ᱦᱚᱸ ᱞᱟᱫᱮ ᱢᱮ᱾ ᱱᱚᱣᱟ ᱦᱚᱸ᱾ ᱤᱧ ᱫᱚ ᱱᱟ᱾ ᱦᱳᱭ᱾ ᱱᱚᱣᱟ ᱠᱮᱣᱟ ᱴᱷᱮᱡ ᱫᱚ ᱪᱮᱫ ᱮᱱ ᱛᱤᱧᱟ, ᱜᱟᱹᱭ ᱞᱮᱠᱟᱢ ᱡᱷᱤᱝ ᱠᱤᱫᱤᱧ ᱫᱚ, ᱦᱮᱸ? ᱚᱴᱚ ᱠᱟᱛᱮ᱾ ᱢᱟᱥᱮᱭᱟ᱾ ᱦᱮᱸ? ᱪᱤᱠᱟᱹᱛᱮᱢ ᱤᱫᱤᱭᱟ ᱱᱚᱝᱠᱟ ᱛᱮᱫᱚ? ᱚᱠᱟ ᱞᱮᱠᱟᱱᱟ, ᱦᱮᱸ? ᱚᱠᱟ ᱞᱮᱠᱟᱧ ᱜᱚᱫ ᱠᱮᱜᱼᱟ ᱚᱴᱟᱜ ᱥᱟᱯᱷᱟ ᱠᱟᱛᱮ? ᱮᱭᱟ, ᱦᱟᱯᱮ, ᱦᱟᱯᱮ᱾ ᱮᱱᱟ᱾ ᱪᱮᱫ? ᱠᱟᱹᱴᱤᱡ ᱛᱟᱭᱚᱢ ᱨᱮ ᱧᱮᱞᱮ ᱢᱮ, ᱚᱠᱚᱭᱮ ᱚᱨ ᱟᱠᱟᱫᱤᱧᱟ ᱚᱴᱟᱜ ᱥᱟᱯᱷᱟ ᱠᱟᱛᱮ᱾ ᱵᱟᱹᱱᱩᱜ ᱠᱚᱣᱟ᱾ ᱮᱱᱟ ᱛᱟᱭᱚᱢ, ᱮᱱᱟ ᱛᱟᱭᱚᱢ ᱨᱮ ᱚᱠᱚᱭ ᱪᱚ ᱚᱨ ᱟᱠᱟᱫᱤᱧᱟ᱾ ᱵᱟᱹᱱᱩᱜ ᱠᱚᱣᱟ ᱥᱮ᱾ ᱚᱠᱚᱭ ᱮᱸᱜᱟᱭᱟ? ᱵᱮᱜᱽ ᱜᱮ ᱢᱮᱱᱟᱜᱼᱟ ᱵᱟᱝ? ᱮ ᱵᱟᱵᱟ᱾ ᱭᱟ, ᱫᱚᱢᱮ ᱦᱟᱢᱟᱞ ᱠᱟᱱᱟ ᱭᱟ, ᱢᱮᱬᱦᱮᱫ ᱥᱮ ᱫᱷᱤᱨᱤ ᱵᱷᱚᱨᱟ ᱟᱠᱟᱫ ᱮᱸᱜᱟ ᱛᱮᱱᱟᱜ ᱫᱚᱢᱮ ᱦᱟᱢᱟᱞ ᱛᱟᱭ ᱚᱴᱟᱜ ᱥᱟᱯᱷᱟ ᱠᱟᱛᱮ᱾ ᱮ ᱵᱟᱵᱟ, ᱞᱟᱸᱜᱟ ᱪᱟᱵᱟᱭᱮᱱ ᱫᱚᱧ᱾ ᱪᱚᱞᱚ, ᱚᱱᱟ ᱞᱟᱫᱮ ᱢᱮ᱾ ᱟᱢ ᱥᱩᱢᱩᱝ ᱞᱟᱫᱮ ᱢᱮ ᱱᱤᱛᱚᱜ᱾ ᱞᱟᱫᱮ ᱢᱮ, ᱞᱟᱫᱮ ᱢᱮ᱾ ᱮ ᱵᱟᱵᱟ᱾ ᱦᱩᱭᱱᱟ᱾ ᱦᱩᱭᱱᱟ᱾ ᱪᱚᱞᱚ᱾ ᱮ ᱵᱟᱵᱟ, ᱩᱱᱟᱹᱜ ᱦᱟᱢᱟᱞ ᱫᱚ᱾ ᱮᱱᱟ ᱛᱟᱭᱚᱢ ᱠᱷᱚᱱ ᱫᱩᱦᱟᱹ ᱛᱩᱫᱩᱜ ᱞᱮᱠᱟᱧ ᱵᱩᱡᱷᱟᱹᱣᱮᱜᱼᱟ, ᱚᱴᱟᱜ ᱥᱟᱯᱷᱟ ᱠᱟᱛᱮ᱾ ᱪᱚᱞᱚ ᱥᱮ᱾ ᱪᱚᱞᱚ, ᱪᱚᱞᱚ᱾ ᱪᱚᱞᱚ᱾ ᱮᱱᱟ ᱚᱠᱟᱛᱮ ᱧᱮᱞ ᱠᱮᱫᱮᱭᱟ? ᱢᱮᱱ ᱠᱮᱫᱟᱭ, "ᱫᱮᱞᱟ, ᱢᱟ, ᱚᱠᱟᱛᱮ ᱪᱟᱞᱟᱣ ᱱᱟᱭ? ᱤᱧᱟᱹᱜ ᱵᱮᱜᱽ ᱫᱚ ᱵᱟᱭ ᱠᱩᱢᱵᱽᱲᱩ ᱠᱮᱫᱟ?" ᱤᱧ ᱱᱚᱰᱮ ᱢᱮᱱᱟᱜ ᱢᱮᱭᱟ᱾ ᱜᱚᱴᱟᱧ ᱥᱮᱸᱫᱽᱨᱟ ᱵᱟᱲᱟᱭᱮᱫ ᱢᱮᱭᱟ᱾ ᱪᱚᱞᱚ, ᱟᱢᱤᱧ ᱯᱟᱸᱡᱟᱭᱮᱫ ᱢᱮ ᱫᱚ᱾ ᱪᱚᱞᱚ, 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 ᱪᱚᱞᱚ᱾